ᱛᱚ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱩᱫᱩᱜ ᱟᱵᱚᱱᱟᱹᱧ, ᱧᱮᱞ ᱦᱚᱪᱚ ᱵᱚᱱᱟ ᱡᱮ ᱵᱟᱨᱭᱟ ᱠᱩᱲᱤ ᱠᱚᱲᱟ ᱠᱚ ᱥᱟᱵ ᱟᱠᱟᱫ ᱠᱤᱱᱟ, ᱴᱷᱤᱠ ᱜᱮᱭᱟ᱾ ᱱᱚᱣᱟ ᱜᱷᱚᱴᱱᱟ ᱫᱚ ᱦᱩᱭᱩᱜ ᱠᱟᱱᱟ ᱱᱟᱦᱟᱜ ᱜᱟᱛᱮ ᱠᱚ, ᱡᱷᱟᱲᱠᱷᱚᱸᱰ ᱯᱚᱱᱚᱛ ᱨᱮᱱᱟᱜ ᱠᱟᱱ ᱜᱮᱭᱟ᱾ ᱢᱮᱱᱠᱷᱟᱱ ᱵᱷᱤᱰᱤᱭᱳ ᱥᱟᱶ ᱠᱟᱡᱟᱠ ᱠᱟᱛᱮ ᱯᱮ ᱛᱟᱦᱮᱱ ᱛᱟᱵᱚᱱᱟ ᱡᱮ ᱜᱷᱚᱴᱱᱟ ᱱᱚᱣᱟ ᱵᱷᱤᱰᱤᱭᱳ ᱨᱮ ᱪᱮᱫ ᱤᱧ ᱢᱮᱱ ᱦᱚᱪᱚ ᱠᱚᱣᱟ, ᱪᱮᱫ ᱤᱧ ᱞᱟᱹᱭ ᱦᱚᱪᱚ ᱠᱚᱣᱟ ᱟᱨ ᱪᱮᱫ ᱤᱧ ᱩᱫᱩᱜ ᱠᱚᱣᱟ ᱵᱚᱱ, ᱴᱷᱤᱠ ᱜᱮᱭᱟ᱾ ᱛᱚ ᱚᱱᱟᱛᱮᱧ ᱢᱮᱱᱟ ᱜᱟᱛᱮ ᱠᱚ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱᱟ ᱪᱮᱱᱮᱞ ᱨᱮ, ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ, ᱴᱷᱤᱠ ᱜᱮᱭᱟ᱾ ᱟᱨ ᱚᱱᱟᱜᱤᱧ ᱢᱮᱱᱟ ᱜᱟᱛᱮ ᱠᱚ, ᱵᱷᱤᱰᱤᱭᱳ ᱠᱷᱚᱡ ᱢᱩᱪᱟᱹᱫ ᱫᱷᱟᱹᱵᱤᱡ ᱚᱵᱚᱥᱥᱳᱭ ᱯᱮ ᱧᱮᱞᱟ ᱜᱟᱛᱮ ᱠᱚ, ᱠᱟᱨᱚᱱ ᱪᱮᱫᱟᱜ ᱥᱮ ᱵᱷᱤᱰᱤᱭᱳ ᱠᱷᱚᱡ ᱢᱩᱪᱟᱹᱫ ᱫᱷᱟᱹᱵᱤᱡ ᱯᱮ ᱧᱮᱞ ᱞᱮᱠᱷᱟᱱ ᱛᱟᱦᱚᱞᱮ ᱵᱩᱡᱷᱟᱹᱣ ᱫᱟᱲᱮᱭᱟᱜᱼᱟ ᱯᱮ, ᱴᱷᱤᱠ ᱜᱮᱭᱟ᱾ ᱪᱚᱞᱚ ᱭᱟ ᱜᱟᱛᱮ ᱠᱚ, ᱫᱮᱨᱤ ᱵᱟᱝ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱡᱚᱦᱟᱨ ᱜᱮ ᱥᱟᱱᱟᱢ ᱜᱟᱛᱮ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱭᱟᱨ ᱜᱟᱛᱮ ᱠᱚ, ᱯᱟᱹᱦᱤᱞ ᱨᱮ ᱡᱮᱴᱟᱧ ᱢᱮᱱ ᱠᱮᱫ ᱛᱟᱵᱚᱱᱟ ᱡᱮ ᱵᱚᱞᱮ ᱵᱟᱨᱭᱟ ᱠᱩᱲᱤ ᱠᱚᱲᱟᱣᱟᱜ ᱠᱟᱛᱷᱟ ᱡᱮᱧ ᱞᱟᱹᱭ ᱵᱚᱱᱟ ᱟᱨ ᱵᱟᱨᱭᱟ ᱠᱩᱲᱤ ᱠᱚᱲᱟ ᱡᱮ ᱪᱮᱫ ᱯᱚᱨᱤᱥᱛᱷᱤᱛᱤ ᱨᱮ ᱢᱮᱱᱟᱜ ᱠᱤᱱᱟ ᱟᱨ ᱚᱠᱚᱭ ᱪᱮᱫ ᱠᱚ ᱢᱮᱛᱟᱣ ᱠᱤᱱ ᱠᱟᱱᱟ, ᱚᱱᱟ ᱨᱮᱱᱟᱜ ᱵᱟᱨᱮ ᱛᱮᱜᱮ ᱛᱮᱦᱮᱧ ᱤᱧ ᱞᱟᱹᱭ ᱟᱸᱡᱚᱢ ᱵᱚᱱᱟ᱾ ᱛᱚ ᱠᱟᱛᱷᱟ ᱫᱚ ᱱᱚᱝᱠᱟᱭᱮᱱᱟ ᱜᱟᱛᱮ ᱠᱚ, ᱩᱱᱠᱤᱱ ᱠᱩᱲᱤ ᱠᱚᱲᱟ ᱫᱚ ᱡᱷᱟᱲᱠᱷᱚᱸᱰ ᱯᱚᱱᱚᱛ ᱨᱮᱱ ᱠᱟᱱᱟ ᱠᱤᱱ, ᱴᱷᱤᱠ ᱜᱮᱭᱟ, ᱫᱩᱢᱠᱟᱹ ᱱᱟᱠᱷᱟ ᱨᱮᱱ ᱠᱟᱱᱟ ᱠᱤᱱ᱾ ᱛᱚ ᱱᱩᱠᱤᱱ ᱠᱚᱲᱟ ᱟᱨ ᱠᱩᱲᱤ ᱠᱚ ᱥᱟᱵ ᱟᱠᱟᱫ ᱠᱤᱱᱟ, ᱴᱷᱤᱠ ᱜᱮᱭᱟ, ᱠᱩᱲᱤ ᱟᱨ ᱠᱚᱲᱟ ᱠᱚ ᱥᱟᱵ ᱟᱠᱟᱫ ᱠᱤᱱᱟ᱾ ᱢᱟᱱᱟᱜ ᱠᱟᱹᱱᱟᱹᱧ ᱡᱮ ᱠᱩᱲᱤ ᱟᱨ ᱠᱚᱲᱟ ᱠᱤᱱ ᱵᱷᱩᱞ ᱟᱠᱟᱫᱼᱟ ᱢᱮᱱᱛᱮ, ᱛᱚᱵᱮ ᱚᱠᱚᱭ ᱩᱱᱠᱤᱱ ᱠᱚ ᱥᱟᱵ ᱟᱠᱟᱫ ᱠᱤᱱᱟ, ᱩᱱᱠᱩ ᱦᱚᱸ ᱠᱤᱱᱛᱩ ᱠᱩᱲᱤ ᱥᱚᱸᱜᱮ ᱥᱮ ᱠᱚᱲᱟ ᱥᱚᱸᱜᱮ ᱟᱹᱰᱤ ᱠᱷᱟᱨᱟᱯ ᱠᱚ ᱵᱮᱵᱚᱦᱟᱨ ᱮᱫᱟ᱾ ᱪᱮᱫ ᱞᱮᱠᱟ ᱠᱷᱟᱨᱟᱯ ᱠᱚ ᱵᱮᱵᱚᱦᱟᱨ ᱮᱫᱟ? ᱛᱚ ᱱᱚᱣᱟ ᱵᱷᱤᱰᱤᱭᱳ ᱨᱮᱱᱟᱜ ᱢᱟᱱᱮ ᱛᱷᱚᱲᱟ ᱜᱟᱱ ᱞᱮᱝᱜᱩᱭᱮᱡᱽ ᱦᱚᱸ ᱵᱟᱡᱮ ᱧᱚᱜ ᱜᱮᱭᱟ, ᱛᱷᱚᱲᱟ ᱜᱟᱱ ᱵᱷᱟᱥᱟ ᱦᱚᱸ ᱡᱩᱫᱟᱹ ᱧᱚᱜ ᱜᱮᱭᱟ, ᱢᱟᱱᱮ ᱠᱷᱟᱨᱟᱯ ᱵᱷᱟᱥᱟ, ᱵᱩᱡᱷᱟᱹᱣ ᱠᱟᱱ ᱜᱮᱭᱟ ᱯᱮ ᱛᱚ? ᱛᱷᱚᱲᱟ ᱵᱷᱟᱥᱟ ᱠᱷᱟᱨᱟᱯ ᱧᱚᱜ ᱜᱮᱭᱟ ᱱᱟᱦᱟᱜ ᱜᱟᱛᱮ ᱠᱚ, ᱱᱚᱣᱟ ᱮᱠᱡᱮᱠᱴ ᱯᱮ, ᱟᱨ ᱥᱮ ᱵᱟᱝ ᱦᱚᱲ ᱠᱚ ᱛᱟᱞᱟᱨᱮ ᱢᱮᱱᱟᱜ ᱯᱮ ᱠᱷᱟᱡ ᱱᱤᱛᱚᱝ ᱜᱮ ᱵᱚᱱᱫᱚᱭ ᱯᱮ, ᱵᱚᱱᱫᱚᱭ ᱯᱮ, ᱚᱯᱷ ᱯᱮ, ᱟᱯᱮ ᱢᱚᱛᱚ ᱯᱮ ᱛᱟᱦᱮᱱᱟ, ᱩᱱ ᱡᱚᱠᱷᱚᱡ ᱜᱮᱯᱮ ᱧᱮᱞᱟ, ᱠᱟᱨᱚᱱ ᱱᱚᱣᱟ ᱨᱮ ᱛᱷᱚᱲᱟ ᱜᱟᱱ ᱵᱟᱹᱲᱤᱡ ᱣᱟᱨᱰ ᱢᱮᱱᱟᱜᱼᱟ, ᱵᱟᱹᱲᱤᱡ ᱠᱟᱛᱷᱟ ᱢᱮᱱᱟᱜᱼᱟ, ᱚᱱᱟ ᱠᱟᱨᱚᱱ ᱛᱮ ᱵᱷᱤᱰᱤᱭᱳ ᱱᱟᱦᱟᱜ ᱢᱚᱡᱽ ᱵᱟᱝ ᱵᱩᱡᱷᱟᱹᱜᱼᱟ, ᱵᱩᱡᱷᱟᱹᱣ ᱫᱟᱲᱮᱭᱟᱜ ᱠᱟᱱ ᱜᱤᱭᱟᱹᱧ, ᱛᱚᱵᱮ ᱮᱱᱨᱮᱦᱚᱸ ᱪᱮᱠᱟᱭᱟ ᱢᱮᱱᱛᱮ ᱵᱷᱤᱰᱤᱭᱳ ᱵᱮᱱᱟᱣ ᱡᱟᱹᱨᱩᱲᱤᱧ ᱠᱟᱱᱟ, ᱟᱨ ᱵᱟᱠᱷᱟᱡ ᱦᱮᱰᱯᱷᱳᱱ ᱞᱟᱜᱟᱣ ᱠᱟᱛᱮ ᱧᱮᱞ ᱛᱟᱵᱚᱱ ᱯᱮ, ᱴᱷᱤᱠ ᱜᱮᱭᱟ᱾ ᱛᱚ ᱠᱟᱛᱷᱟ ᱫᱚ ᱱᱚᱝᱠᱟ ᱠᱟᱱᱟ ᱜᱟᱛᱮ ᱠᱚ, ᱩᱱᱠᱩ ᱠᱚᱲᱟ ᱡᱟᱦᱟᱸ ᱠᱚ ᱥᱟᱵ ᱟᱠᱟᱫ ᱠᱤᱱᱟ, ᱛᱚ ᱩᱱᱠᱩ ᱠᱚᱲᱟ ᱦᱚᱸ ᱮᱢᱚᱱ ᱵᱟᱹᱲᱤᱡ ᱵᱷᱟᱥᱟ ᱠᱚ ᱯᱨᱚᱭᱳᱜ ᱟᱠᱟᱫᱼᱟ ᱚᱸᱰᱮ, ᱮᱢᱚᱱ ᱵᱟᱹᱲᱤᱡ ᱵᱷᱟᱥᱟ ᱠᱚ ᱯᱨᱚᱭᱳᱜ ᱟᱠᱟᱫᱼᱟ, ᱛᱚ ᱟᱨ ᱪᱮᱫ ᱵᱟᱹᱧ ᱢᱮᱱ ᱫᱟᱲᱮᱭᱟᱜ ᱠᱟᱱᱟ᱾ ᱚᱱᱟ ᱠᱟᱹᱴᱤᱡ ᱢᱟᱪᱷᱟ ᱵᱷᱤᱰᱤᱭᱳ ᱠᱞᱤᱯ ᱢᱮᱱᱟᱜᱼᱟ, ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ, ᱛᱟᱨᱯᱚᱨ ᱱᱟᱦᱟᱜ ᱵᱚᱱ ᱠᱟᱛᱷᱟᱜ ᱠᱟᱱᱟ, ᱟᱨ ᱵᱟᱝᱠᱷᱟᱱ ᱪᱮᱫ ᱦᱚᱸ ᱠᱟᱛᱷᱟ ᱫᱚ ᱵᱟᱝ ᱪᱟᱞᱟᱜ ᱠᱟᱱᱟ, ᱴᱷᱤᱠ ᱜᱮᱭᱟ᱾ ᱪᱚᱞᱚ ᱚᱱᱟ ᱵᱷᱤᱰᱤᱭᱳ ᱠᱞᱤᱯ ᱵᱚᱱ ᱧᱮᱞ ᱢᱟᱲᱟᱝ ᱠᱟᱜ ᱞᱮᱜᱮ᱾ ᱵᱚᱦᱩᱛ ᱤᱡᱮ ᱢᱟᱡᱩ ᱠᱟᱱᱟ᱾ ᱞᱚᱡ ᱱᱟᱢ ᱚᱵᱷᱟᱵᱚᱜ ᱠᱟᱱᱟ, ᱤᱧ ᱴᱷᱮᱱ ᱵᱟᱢ ᱦᱮᱡ ᱞᱮᱱᱟ᱾ ᱪᱮᱫ ᱞᱮᱠᱟᱱᱟᱢ ᱫᱟᱹᱲ ᱠᱟᱢᱟ? ᱴᱷᱤᱠᱟᱹ ᱠᱮᱭᱟᱢ᱾ ᱵᱟᱲᱟᱭᱟᱢ ᱥᱮ ᱵᱟᱝᱟ, ᱤᱧ ᱪᱮᱫ ᱞᱮᱠᱟ ᱫᱟᱹᱲ ᱛᱮ ᱡᱷᱚᱛᱚ ᱵᱟᱹᱦᱩ ᱠᱩᱲᱤᱧ ᱞᱟᱡ ᱦᱚᱪᱚ ᱟᱠᱟᱫ ᱠᱚᱣᱟ? ᱚᱲᱟᱜ ᱨᱤᱱᱤᱡ ᱠᱟᱱᱟᱢ, ᱤᱧ ᱴᱷᱮᱱᱮᱢ ᱫᱟᱹᱲ ᱦᱚᱪᱚ ᱞᱮᱱᱠᱷᱟᱱ ᱪᱤᱠᱟᱹ ᱠᱚᱜᱼᱟ? ᱦᱮᱸ? ᱟᱹᱵᱤᱱ ᱥᱟᱹᱲᱤ ᱨᱮᱱᱰᱤ ᱦᱮᱡ ᱠᱟᱛᱮ ᱵᱟᱜᱫᱟᱨ ᱨᱮᱱᱰᱤ ᱠᱷᱟᱱᱟ ᱵᱤᱱ ᱠᱷᱩᱞᱟᱹᱣ ᱠᱟᱜᱼᱟ ᱵᱟ? ᱢᱩᱴᱩ ᱨᱮᱢᱟ ᱠᱚ ᱛᱷᱤᱭᱟᱹ ᱞᱟᱜᱟ ᱠᱮᱫ ᱵᱤᱱ ᱛᱮ ᱱᱟᱰᱮ ᱨᱮᱱᱰᱤ ᱠᱷᱟᱱᱟ ᱵᱤᱱ ᱠᱷᱩᱞᱟᱹᱣ ᱠᱟᱜᱼᱟ᱾ ᱨᱮᱱᱰᱤ ᱥᱟᱹᱲᱤ ᱢᱟᱹᱭᱡᱩ᱾ ᱯᱩᱨᱟᱹ ᱜᱩᱫᱩᱜ ᱠᱟᱱᱟ ᱵᱤᱱ᱾ ᱵᱟᱯᱤᱧ ᱥᱮᱵ ᱟᱠᱟᱫ ᱦᱤᱱᱫᱤ ᱛᱮ ᱢᱟ ᱦᱟᱸᱜ᱾ ᱵᱚᱞ, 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 ᱵᱟᱝᱟ᱾ ᱵᱚᱞ, ᱵᱚᱞ᱾ ᱮᱭ᱾ ᱪᱚᱯᱞᱚᱢ, ᱪᱚᱯᱞᱚᱢ, ᱪᱚᱯᱞᱚᱢ᱾ ᱜᱚᱡ ᱟᱞᱟᱝ ᱢᱮᱭᱟ ᱞᱟᱝ, ᱞᱚᱜᱚᱱ ᱦᱮᱡ ᱫᱮ ᱟᱢ᱾ ᱯᱷᱳᱱᱟᱭ ᱢᱮ ᱞᱚᱜᱚᱱ, ᱵᱩᱞᱟᱹ ᱯᱩᱞᱟᱹ ᱯᱷᱳᱱ ᱟᱠᱚ ᱢᱮᱥᱮ᱾ ᱛᱚ ᱭᱟᱨ ᱜᱟᱛᱮ ᱠᱚ, ᱯᱷᱟᱭᱱᱟᱞᱤ ᱵᱷᱤᱰᱤᱭᱳ ᱠᱞᱤᱯ ᱵᱚᱱ ᱧᱮᱞ ᱪᱩᱠᱟᱹᱣ ᱠᱮᱫᱟ ᱟᱨ ᱧᱮᱞ ᱠᱮᱫᱟ ᱵᱚᱱ ᱡᱮ ᱩᱱᱠᱩ ᱠᱚᱲᱟ ᱡᱮᱴᱟ ᱠᱩᱲᱤ ᱠᱚ ᱩᱱᱠᱩ ᱥᱟᱵ ᱟᱠᱟᱫ ᱠᱚᱣᱟ ᱢᱮᱱᱛᱮ, ᱥᱟᱵ ᱠᱟᱛᱮ ᱨᱮ ᱩᱱᱠᱤᱱ ᱪᱮᱫ ᱞᱮᱠᱟ ᱠᱚ ᱮᱜᱮᱨᱮᱫ ᱠᱤᱱᱟ ᱟᱨ ᱪᱮᱫ ᱞᱮᱠᱟ ᱠᱚ ᱨᱩᱦᱮᱫ ᱮᱫ ᱠᱤᱱᱟ ᱟᱨ ᱚᱠᱟ ᱞᱮᱠᱟᱱ ᱵᱷᱟᱥᱟ ᱠᱚ ᱯᱨᱚᱭᱳᱜ ᱟᱠᱟᱫ ᱜᱟᱛᱮ ᱠᱚ᱾ ᱛᱚ ᱤᱧ ᱫᱩᱧ ᱢᱮᱱᱟ, ᱠᱟᱨᱚᱱ ᱠᱩᱲᱤ ᱠᱚᱲᱟ ᱵᱚᱱ ᱥᱟᱵ ᱠᱮᱫ ᱠᱚᱣᱟ ᱴᱷᱤᱠ ᱜᱮᱭᱟ, ᱛᱚ ᱦᱚᱭᱛᱚ ᱵᱷᱤᱰᱤᱭᱳ ᱜᱮ ᱟᱞᱚᱯᱮ ᱵᱮᱱᱟᱣᱟ ᱟᱨ ᱵᱟᱝᱠᱷᱟᱱ ᱥᱤᱫᱷᱟᱹ ᱢᱟᱹᱡᱷᱤ ᱦᱟᱲᱟᱢ ᱯᱮ ᱥᱟᱵ ᱤᱫᱤ ᱠᱚᱣᱟ᱾ ᱟᱯᱮ ᱫᱚ ᱱᱚᱝᱠᱟ ᱵᱷᱟᱥᱟ ᱯᱨᱚᱭᱳᱜ ᱠᱟᱛᱮ, ᱱᱚᱝᱠᱟ ᱵᱷᱟᱥᱟ ᱵᱮᱵᱚᱦᱟᱨ ᱠᱟᱛᱮ ᱟᱯᱮ ᱫᱚ ᱵᱷᱤᱰᱤᱭᱳ ᱯᱮ ᱟᱯᱞᱳᱰ ᱜᱚᱫ ᱠᱟᱜ ᱠᱟᱱᱟ, ᱚᱱᱟ ᱜᱮ ᱵᱷᱟᱞᱤ ᱦᱩᱭᱩᱜ ᱠᱟᱱᱟ᱾ ᱛᱮᱦᱮᱧ ᱢᱟᱱᱮ ᱩᱱᱠᱩ ᱵᱟᱹᱲᱤᱡ ᱦᱚᱲ ᱟᱨ ᱢᱚᱡᱽ ᱦᱚᱲ ᱛᱟᱞᱟᱨᱮ ᱰᱤᱯᱷᱟᱨᱮᱱᱥ ᱫᱚ ᱪᱮᱫ ᱛᱟᱦᱮᱸᱭᱮᱱᱟ? ᱪᱮᱫ ᱛᱟᱦᱮᱸᱭᱮᱱᱟ? ᱤᱧ ᱞᱟᱹᱭ ᱯᱮ᱾ ᱢᱟᱱᱮ ᱪᱮᱫ ᱛᱟᱦᱮᱸᱭᱮᱱᱟ? ᱚᱱᱮ ᱵᱟᱹᱲᱤᱡ ᱦᱚᱲ ᱟᱨ ᱢᱚᱡᱽ ᱦᱚᱲ ᱛᱟᱞᱟᱨᱮ ᱪᱮᱫ ᱰᱤᱯᱷᱟᱨᱮᱱᱥ ᱪᱮᱫ? ᱤᱧ ᱵᱩᱡᱷᱟᱹᱣ ᱵᱟᱹᱧ ᱧᱟᱢ ᱫᱟᱲᱮᱭᱟᱜ ᱠᱟᱱᱟ᱾ ᱠᱟᱨᱚᱱ ᱡᱩᱫᱤ ᱵᱟᱹᱲᱤᱡ ᱢᱟᱭ ᱦᱚᱲ ᱢᱟᱭ ᱵᱟᱹᱲᱤᱡ ᱟᱠᱟᱫ, ᱥᱟᱶᱛᱮ ᱟᱢ ᱦᱚᱸᱢ ᱵᱟᱹᱲᱤᱡ ᱮᱫᱟ ᱱᱟᱦᱟᱜ᱾ ᱢᱤᱫᱴᱮᱡ ᱠᱟᱛᱷᱟ ᱛᱮᱜᱮ ᱵᱟᱹᱲᱤᱡᱚᱜᱼᱟ᱾ ᱜᱟᱛᱮ ᱠᱚ, ᱟᱯᱮ ᱵᱟᱯᱮ ᱵᱩᱡᱷᱟᱹᱣ ᱠᱟᱜᱼᱟ ᱥᱮ ᱯᱮ ᱵᱩᱡᱷᱟᱹᱣ ᱠᱟᱜᱼᱟ, ᱵᱟᱹᱧ ᱢᱮᱱ ᱫᱟᱲᱮᱭᱟᱜ ᱠᱟᱱᱟ᱾ ᱛᱚᱵᱮ ᱱᱚᱣᱟ ᱥᱚᱢᱟᱡᱽ ᱨᱮ ᱮᱢᱚᱱ ᱮᱢᱚᱱ ᱡᱤᱱᱤᱥ ᱢᱮᱱᱟᱜᱼᱟ, ᱢᱤᱫᱴᱮᱡ ᱠᱟᱛᱷᱟ ᱛᱮᱜᱮ ᱡᱚᱛᱚ ᱠᱤᱪᱷᱩ ᱵᱟᱹᱲᱤᱡ ᱪᱟᱵᱟᱜᱼᱟ ᱟᱨ ᱢᱤᱫᱴᱮᱡ ᱠᱟᱛᱷᱟ ᱛᱮᱜᱮ ᱡᱚᱛᱚ ᱠᱤᱪᱷᱩ ᱢᱚᱡᱽ ᱪᱟᱵᱟᱜᱼᱟ, ᱱᱚᱝᱠᱟ᱾ ᱛᱚ ᱚᱱᱠᱟ ᱜᱮ ᱱᱩᱠᱩ ᱠᱚᱲᱟ ᱠᱚ ᱵᱟᱹᱲᱤᱡ ᱟᱠᱟᱫᱼᱟ᱾ ᱛᱚ ᱠᱤᱪᱷᱩ ᱞᱮᱝᱜᱩᱭᱮᱡᱽ, ᱠᱤᱪᱷᱩ ᱵᱷᱟᱥᱟ ᱵᱮᱵᱚᱦᱟᱨ ᱠᱟᱛᱮ, ᱯᱨᱚᱭᱳᱜ ᱠᱟᱛᱮ ᱟᱨ ᱵᱷᱤᱰᱤᱭᱳ ᱥᱳᱥᱟᱞ ᱢᱤᱰᱤᱭᱟ ᱨᱮ ᱟᱲᱟᱜ ᱠᱟᱛᱮ ᱱᱩᱠᱩ ᱟᱹᱰᱤ ᱢᱟᱨᱟᱝ ᱠᱚ ᱜᱟᱹᱞᱛᱤ ᱟᱠᱟᱫ ᱠᱚ᱾ ᱠᱟᱨᱚᱱ ᱪᱮᱫᱟᱜ ᱱᱚᱣᱟ ᱱᱚᱝᱠᱟ ᱡᱩᱫᱤ ᱠᱚ ᱠᱟᱹᱢᱤ ᱤᱫᱤ ᱞᱮᱠᱷᱟᱱ ᱟᱵᱚ ᱥᱟᱱᱛᱟᱲ ᱥᱚᱢᱟᱡᱽ ᱨᱮᱱ ᱠᱚᱲᱟ ᱦᱚᱯᱚᱱᱟᱜ ᱵᱚᱫᱱᱟᱢᱤ ᱦᱩᱭᱩᱜᱼᱟ, ᱠᱚᱲᱟ ᱦᱚᱯᱚᱱᱟᱜ ᱵᱚᱫᱱᱟᱢ ᱦᱩᱭᱩᱜᱼᱟ, ᱥᱚᱢᱟᱡᱽ ᱨᱮᱱᱟᱜ ᱵᱚᱫᱱᱟᱢ ᱦᱩᱭᱩᱜᱼᱟ᱾ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱛᱮᱦᱮᱧ ᱟᱯᱮ ᱜᱮᱯᱮ ᱥᱟᱵ ᱠᱮᱫ ᱠᱚᱣᱟ ᱟᱨ ᱟᱯᱮ ᱜᱮ ᱚᱱᱠᱟ ᱯᱮ ᱢᱮᱛᱟ ᱠᱚ ᱠᱟᱱᱟ, ᱚᱱᱟ ᱜᱮ ᱩᱪᱤᱛ ᱠᱟᱱᱟ? ᱛᱟᱦᱚᱞᱮ ᱢᱟᱹᱡᱷᱤ ᱦᱟᱲᱟᱢ 10 ᱡᱚᱱᱟ ᱠᱚᱫᱚ ᱪᱮᱫᱟᱜ ᱵᱚᱱ ᱫᱚᱦᱚ ᱟᱠᱟᱫ ᱠᱚᱣᱟ? ᱛᱟᱦᱚᱞᱮ ᱵᱟᱵᱚᱱ ᱫᱚᱦᱚ ᱠᱮᱠᱚᱣᱟ, ᱵᱟᱠᱚ ᱛᱟᱦᱮᱸ ᱠᱚᱜ ᱛᱟᱵᱚᱱᱟ ᱥᱮ ᱪᱮᱫ ᱞᱮᱠᱟ? ᱛᱚ ᱭᱟᱨ ᱜᱟᱛᱮ ᱠᱚ, ᱚᱱᱟᱜᱤᱧ ᱢᱮᱱᱟ, ᱱᱚᱣᱟ ᱨᱮᱱᱟᱜ ᱚᱯᱤᱱᱤᱭᱚᱱ, ᱱᱚᱣᱟ ᱵᱟᱨᱮᱛᱮ ᱚᱯᱤᱱᱤᱭᱚᱱ ᱟᱯᱮᱭᱟᱜ ᱪᱮᱫ ᱛᱟᱦᱮᱱᱟ ᱱᱟᱦᱟᱜ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱥᱟᱹᱨᱤ ᱥᱮ ᱱᱟᱥᱮ, ᱢᱚᱡᱽ ᱦᱩᱭᱩᱜ ᱠᱟᱱᱟ ᱥᱮ ᱵᱟᱹᱲᱤᱡ ᱦᱩᱭᱩᱜ ᱠᱟᱱᱟ, ᱤᱧᱟᱹᱜ ᱚᱯᱤᱱᱤᱭᱚᱱ ᱚᱵᱚᱥᱥᱳᱭ ᱯᱮ ᱵᱟᱲᱟᱭ ᱦᱚᱪᱚᱧᱟ ᱜᱟᱛᱮ ᱠᱚ᱾ ᱛᱚ ᱪᱚᱞᱚ ᱭᱟᱨ ᱜᱟᱛᱮ ᱠᱚ, ᱛᱮᱦᱮᱧᱟᱜ ᱵᱷᱤᱰᱤᱭᱳ ᱱᱚᱰᱮ ᱫᱷᱟᱹᱨᱤᱡ ᱜᱮ, ᱟᱨ ᱱᱮᱠᱥᱴ ᱵᱚᱱ ᱧᱟᱯᱟᱢᱟ ᱱᱟᱦᱟᱜ᱾ ᱢᱟ ᱛᱚᱵᱮ ᱧᱮᱞ ᱢᱮ ᱜᱟᱛᱮ ᱠᱚ, ᱡᱚᱦᱟᱨ᱾